ᱡᱚᱡᱚᱢ ᱥᱟᱜᱱᱟ ᱜᱮᱭᱟ ᱢᱚᱪᱟ ᱜᱟᱜᱟᱛ ᱨᱮᱦᱚᱸ᱾ ᱟᱨ ᱱᱮᱛᱟᱨ ᱠᱚᱲᱟ ᱫᱮᱭᱟ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚ ᱨᱮᱦᱚᱸ᱾ ᱚᱸᱰᱮ ᱠᱚ ᱢᱮᱱᱟ, ᱩᱞ ᱟᱢᱲᱟ ᱪᱮ ᱡᱚᱢ ᱥᱟᱱᱟᱢᱟ ᱵᱩᱞᱩᱝ ᱢᱟᱹᱨᱤᱪ ᱵᱟᱝ ᱛᱟᱦᱮᱱ ᱠᱷᱟᱱ᱾ ᱟᱪᱪᱷᱟ᱾ ᱩᱞ ᱟᱢᱲᱟ ᱪᱮ ᱡᱚᱢ ᱥᱟᱱᱟᱢᱟ ᱵᱩᱞᱩᱝ ᱢᱟᱹᱨᱤᱪ ᱵᱟᱝ ᱛᱟᱦᱮᱱ ᱠᱷᱟᱱ᱾ ᱟᱨ ᱢᱤᱞᱤᱴᱟᱨᱤ ᱠᱚᱲᱟ ᱨᱮ ᱪᱮᱱᱟ ᱡᱟᱶᱟᱭᱚᱜ ᱥᱟᱱᱟᱢᱟ ᱥᱟᱭᱤᱰ ᱦᱤᱨᱳ ᱵᱟᱠᱚ ᱛᱟᱦᱮᱱ ᱠᱷᱟᱱ᱾ ᱚᱸᱰᱮ ᱠᱚ ᱢᱮᱱᱟ, ᱢᱤᱞᱤᱴᱟᱨᱤ ᱪᱟᱹᱠᱨᱤ ᱟᱠᱟᱫ ᱠᱷᱟᱱ ᱪᱟᱞᱟᱜ ᱦᱩᱭᱩᱜ ᱜᱮᱭᱟ ᱠᱟᱨᱜᱤᱞ᱾ ᱠᱟᱨᱜᱤᱞ᱾ ᱢᱤᱞᱤᱴᱟᱨᱤ ᱪᱟᱹᱠᱨᱤ ᱟᱠᱟᱱ ᱠᱷᱟᱱ ᱪᱟᱞᱟᱜ ᱦᱩᱭᱩᱜ ᱜᱮᱭᱟ ᱠᱟᱨᱜᱤᱞ᱾ ᱟᱨ ᱟᱡ ᱵᱟᱹᱦᱩ ᱫᱚ ᱵᱟᱭ ᱛᱟᱦᱮᱱᱟ ᱟᱹᱛᱩ ᱫᱤᱥᱚᱢ ᱨᱮ ᱵᱟᱨᱜᱤᱞ᱾ ᱟᱪᱪᱷᱟ, ᱟᱪᱪᱷᱟ᱾ ᱢᱟ ᱥᱮᱨᱮᱧ ᱧᱚᱜ ᱢᱮ᱾ ᱯᱟᱹᱦᱤᱞ ᱠᱩᱲᱤ ᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱜᱚᱞᱛᱮ᱾ ᱟᱪᱪᱷᱟ᱾ ᱯᱟᱹᱦᱤᱞ ᱠᱩᱲᱤ ᱫᱚᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱜᱚᱞᱛᱮ᱾ ᱟᱨ ᱱᱮᱛᱟᱨ ᱠᱩᱲᱤ ᱫᱮᱭᱟ ᱠᱚ ᱯᱚᱴᱟᱜ ᱠᱟᱱᱟ ᱱᱟᱥᱮ ᱪᱷᱚᱲᱮ ᱢᱤᱥ ᱠᱚᱞ ᱛᱮ᱾ ᱵᱟᱹᱠᱤ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱟᱪᱪᱷᱟ᱾ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱠᱷᱟᱹᱞᱤ ᱢᱤᱫ ᱵᱮᱲᱟ ᱫᱩᱞᱟᱹᱲ ᱠᱷᱟᱹᱛᱤᱨ ᱦᱚᱸ ᱡᱤᱣᱤ ᱛᱟᱠᱚ ᱠᱚ ᱫᱟᱱ᱾ ᱠᱷᱟᱹᱞᱤ ᱵᱟᱢ ᱤᱫᱤ ᱜᱚᱫᱮ ᱠᱷᱟᱱᱮ ᱢᱮᱱᱟ, "ᱤᱧ ᱫᱚ ᱧᱩ ᱜᱩᱡᱩᱜᱼᱟ, ᱯᱟᱹᱥᱤ ᱜᱩᱡᱩᱜ ᱟᱹᱧ, ᱤᱱᱟᱹ ᱤᱭᱟᱹ ᱰᱷᱚᱰᱟ ᱫᱟᱜ ᱠᱚᱨᱮᱧ ᱩᱱᱩᱢ ᱜᱩᱡᱩᱜᱼᱟ᱾" ᱡᱟᱦᱟᱸ ᱞᱮᱠᱟᱨᱮ ᱤᱫᱤ ᱦᱚᱪᱚ ᱢᱮ ᱜᱮᱭᱟ᱾ ᱞᱟᱹᱴᱩ ᱢᱳᱵᱟᱭᱤᱞ ᱵᱷᱤᱰᱤᱭᱳ ᱠᱚᱞᱤᱝ ᱧᱮᱯᱮᱞ ᱠᱟᱛᱮᱢ ᱨᱚᱯᱚᱲᱟ, ᱪᱮᱠᱟᱛᱮᱱᱟ ᱜᱟᱛᱮ ᱫᱩᱞᱟᱹᱲ ᱞᱟᱜᱮᱢ ᱦᱤᱲᱤᱧᱟ? ᱪᱮᱠᱟᱛᱮᱱᱟ ᱜᱟᱛᱮ ᱫᱩᱞᱟᱹᱲ ᱞᱟᱜᱮᱢ ᱦᱤᱲᱤᱧᱟ? ᱞᱟᱹᱴᱩ ᱢᱳᱵᱟᱭᱤᱞ ᱵᱷᱤᱰᱤᱭᱳ ᱠᱚᱞᱤᱝ ᱧᱮᱯᱮᱞ ᱠᱟᱛᱮᱢ ᱨᱚᱯᱚᱲᱟ, ᱪᱮᱠᱟᱛᱮᱱᱟ ᱜᱟᱛᱮ ᱫᱩᱞᱟᱹᱲ ᱞᱟᱜᱮᱢ ᱦᱤᱲᱤᱧᱟ? ᱪᱮᱠᱟᱛᱮᱱᱟ ᱜᱟᱛᱮ ᱫᱩᱞᱟᱹᱲ ᱞᱚᱜᱚᱱ ᱦᱤᱲᱤᱧᱟ? ᱞᱟᱹᱴᱩ ᱢᱳᱵᱟᱭᱤᱞ ᱵᱷᱤᱰᱤᱭᱳ ᱠᱚᱞᱤᱝ ᱧᱮᱯᱮᱞ ᱠᱟᱛᱮᱢ ᱨᱚᱯᱚᱲᱟ, ᱪᱮᱠᱟᱛᱮᱱᱟ ᱜᱟᱛᱮ ᱫᱩᱞᱟᱹᱲ ᱞᱟᱜᱮᱢ ᱦᱤᱲᱤᱧᱟ? ᱪᱮᱠᱟᱛᱮᱱᱟ ᱜᱟᱛᱮ ᱫᱩᱞᱟᱹᱲ ᱞᱟᱜᱮᱢ ᱦᱤᱲᱤᱧᱟ? ᱞᱟᱹᱴᱩ ᱢᱳᱵᱟᱭᱤᱞ ᱵᱷᱤᱰᱤᱭᱳ ᱠᱚᱞᱤᱝ ᱧᱮᱯᱮᱞ ᱠᱟᱛᱮᱢ ᱨᱚᱯᱚᱲᱟ, ᱪᱮᱠᱟᱛᱮᱱᱟ ᱜᱟᱛᱮ ᱫᱩᱞᱟᱹᱲ ᱞᱚᱜᱚᱱ ᱦᱤᱲᱤᱧᱟ? ᱪᱮᱠᱟᱛᱮᱱᱟ ᱜᱟᱛᱮ ᱫᱩᱞᱟᱹᱲ ᱞᱚᱜᱚᱱ ᱦᱤᱲᱤᱧᱟ? ᱤᱧ ᱢᱟ ᱢᱤᱱᱟᱹᱧ ᱵᱟᱡᱟᱨ ᱨᱮ, ᱮᱨᱟ ᱧᱤᱫᱟᱹᱭ ᱟᱡᱟᱨ ᱨᱮ, ᱚ ᱟᱭᱢᱟ ᱥᱤᱧ ᱯᱟᱲᱟᱣᱮᱱᱟ ᱟᱹᱰᱤ ᱡᱟᱞᱟ ᱨᱮ, ᱚ ᱟᱭᱢᱟ ᱥᱤᱧ ᱯᱟᱲᱟᱣᱮᱱᱟ ᱟᱹᱰᱤ ᱡᱟᱞᱟ ᱨᱮ᱾ ᱤᱧ ᱢᱟ ᱢᱤᱱᱟᱹᱧ ᱵᱟᱡᱟᱨ ᱨᱮ, ᱮᱨᱟ ᱫᱤᱱᱮ ᱟᱡᱟᱨ ᱨᱮ, ᱚ ᱟᱭᱢᱟ ᱥᱤᱧ ᱯᱟᱲᱟᱣᱮᱱᱟ ᱟᱹᱰᱤ ᱡᱟᱞᱟ᱾ ᱟᱠᱷᱲᱟ ᱨᱮ ᱵᱟᱵᱚᱱ ᱛᱟᱦᱮᱱ ᱠᱟᱱ, ᱦᱟᱺᱰᱤ ᱵᱟᱠᱷᱟᱱ ᱟᱠᱷᱲᱟ ᱨᱮ ᱵᱟᱵᱚᱱ ᱛᱟᱦᱮᱱ ᱠᱟᱱ᱾ ᱦᱟᱺᱰᱤ ᱵᱟᱠᱷᱟᱱ ᱟᱠᱷᱲᱟ ᱨᱮ ᱵᱟᱵᱚᱱ ᱛᱟᱦᱮᱱ ᱠᱟᱱ᱾ ᱦᱟᱺᱰᱤ ᱵᱟᱠᱷᱟᱱ ᱟᱠᱷᱲᱟ ᱨᱮ ᱵᱟᱵᱚᱱ ᱛᱟᱦᱮᱱ ᱠᱟᱱ᱾ ᱚᱸᱰᱮ ᱠᱚ ᱢᱮᱱᱟ, ᱠᱟᱹᱴᱤᱡ ᱠᱚᱲᱟ ᱠᱩᱲᱤ ᱜᱤᱫᱽᱨᱟᱹ ᱨᱚᱲ ᱜᱮ ᱞᱚᱴᱚᱜ ᱞᱚᱴᱚᱜ᱾ ᱟᱪᱪᱷᱟ᱾ ᱠᱟᱹᱴᱤᱡ ᱠᱚᱲᱟ ᱠᱩᱲᱤ ᱜᱤᱫᱽᱨᱟᱹ ᱨᱚᱲ ᱜᱮ ᱞᱚᱴᱚᱜ ᱞᱚᱴᱚᱜ᱾ ᱟᱹᱣᱨᱤ ᱦᱚᱲᱢᱚ ᱯᱟᱠᱚᱲᱚᱜ ᱠᱷᱚᱱ ᱠᱩᱪᱤ ᱨᱮᱜᱮ ᱠᱚ ᱡᱚᱴᱚᱜ᱾ ᱠᱩᱪᱤ ᱨᱮᱜᱮ ᱠᱚ ᱡᱚᱴᱚᱜ᱾ ᱱᱮᱛᱟᱨ ᱫᱚ ᱛᱟᱞᱟᱝ ᱵᱚᱭᱚᱥ ᱠᱚᱫᱚ ᱵᱟᱠᱚ ᱧᱮᱞᱮᱜᱼᱟ᱾ ᱦᱮᱸ? ᱵᱚᱭᱚᱥ ᱠᱚᱫᱚ ᱵᱟᱠᱚ ᱧᱮᱞᱮᱜᱼᱟ᱾ ᱟᱪᱪᱷᱟ᱾ ᱚᱸᱰᱮ ᱠᱚ ᱢᱮᱱᱟ, ᱢᱩᱱᱜᱟᱹ ᱟᱲᱟᱜ ᱠᱚᱦᱨᱟ ᱵᱷᱟᱡᱟ ᱠᱚᱨᱮ ᱠᱩᱲᱤ ᱵᱟᱠᱚ ᱴᱷᱤᱠᱟᱹᱭᱟ ᱤᱥᱤᱱ ᱪᱮ ᱵᱮᱨᱮᱞ᱾ ᱵᱮᱨᱮᱞ᱾ ᱢᱩᱱᱜᱟᱹ ᱟᱲᱟᱜ ᱠᱚᱦᱨᱟ ᱵᱷᱟᱡᱟ ᱠᱚᱨᱮ ᱠᱩᱲᱤ ᱵᱟᱠᱚ ᱴᱷᱤᱠᱟᱹᱭᱟ ᱤᱥᱤᱱ ᱪᱮ ᱵᱮᱨᱮᱞ᱾ ᱪᱟ ᱮᱱᱛᱮ ᱯᱮ ᱟᱸᱫᱟᱜ ᱡᱚᱝ ᱠᱟᱱᱟ, ᱜᱟᱸᱰᱟ ᱜᱟᱸᱰᱟ ᱫᱚ ᱦᱮᱨᱮᱞ᱾ ᱟᱯᱮ ᱫᱚ ᱢᱟᱹᱭ ᱠᱤᱥᱟᱹᱬ ᱦᱚᱲ ᱫᱚ ᱯᱷᱳᱞᱰᱤᱝ ᱪᱟᱛᱚᱢ ᱡᱟᱦᱟᱸ ᱞᱮᱠᱟ ᱚᱛᱟ ᱛᱟᱨᱟ ᱯᱷᱩᱴᱟᱹᱣ᱾ ᱟᱯᱮ ᱫᱚ ᱢᱟᱹᱭ ᱠᱤᱥᱟᱹᱬ ᱦᱚᱲ ᱫᱚ ᱯᱷᱳᱞᱰᱤᱝ ᱪᱟᱛᱚᱢ ᱡᱟᱦᱟᱸ ᱞᱮᱠᱟ ᱚᱛᱟ ᱛᱟᱨᱟ ᱯᱷᱩᱴᱟᱹᱣ᱾ ᱦᱳᱭ᱾ ᱚᱱᱠᱟ ᱯᱟᱞᱮ ᱟᱢ ᱦᱚᱸ ᱥᱟᱹᱨᱤᱱᱟᱜ ᱠᱩᱞᱤ ᱛᱟᱨᱟᱢ ᱩᱴᱷᱟᱹᱣ᱾ ᱩᱴᱷᱟᱹᱣᱟ᱾ ᱤᱧᱟᱜ ᱟᱢᱟᱜ ᱢᱚᱱᱮ ᱯᱟᱞᱮ ᱢᱟᱹᱭ ᱛᱤᱥ ᱦᱚᱸ ᱵᱟᱝ ᱜᱮ ᱢᱮᱥᱟ᱾ ᱦᱮᱸ᱾ ᱟᱢ ᱨᱤᱱ ᱟᱭᱳ ᱵᱟᱵᱟ ᱵᱟᱠᱚ ᱠᱩᱥᱤᱜᱼᱟ, ᱤᱧ ᱨᱮ ᱟᱞᱚᱢ ᱟᱥᱟ᱾ ᱤᱧ ᱨᱮ ᱟᱞᱚᱢ ᱟᱥᱟ᱾ ᱚᱸᱰᱮ ᱠᱚ ᱢᱮᱱᱟ, ᱡᱚᱡᱚ ᱦᱟᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱡᱚᱨᱚᱜᱼᱟ᱾ ᱡᱚᱡᱚ ᱦᱟᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱦᱮᱸ᱾ ᱡᱚᱢ ᱠᱟᱛᱮ ᱦᱟᱲᱟᱫ ᱵᱤᱥᱛᱤ ᱟᱠᱟᱫ ᱢᱮᱠᱷᱟᱱ ᱢᱮᱫ ᱫᱟᱜ ᱥᱩᱞᱩᱡ ᱦᱚᱸᱛᱟᱢ ᱡᱚᱨᱚ᱾ ᱫᱚᱥᱟᱨ ᱦᱤᱞᱳᱜ ᱤᱡ ᱡᱚᱝ ᱦᱚᱸᱢ ᱵᱚᱨᱚᱜᱼᱟ᱾ ᱪᱮᱫ ᱞᱮᱠᱟᱨᱮᱢ ᱵᱚᱨᱚᱜᱼᱟ? ᱢᱟᱹᱨᱤᱪ ᱥᱚᱠᱛᱚᱢ ᱡᱚᱢ ᱟᱠᱟᱫ ᱠᱷᱟᱱ ᱛᱟᱞᱟᱝ ᱢᱟᱹᱨᱤᱪ ᱨᱮᱭᱟᱜ ᱯᱟᱣᱟᱨ ᱵᱟᱢ ᱴᱷᱤᱠᱟᱹ ᱟᱠᱟᱫᱼᱟ᱾ ᱟᱪᱪᱷᱟ᱾ ᱢᱤᱢᱤᱫᱴᱟᱝ ᱢᱟᱹᱨᱤᱪ ᱡᱟᱦᱟᱸ ᱠᱚ ᱢᱮᱱᱟ ᱡᱷᱟᱞ ᱠᱷᱟᱵᱮ᱾ ᱦᱮᱸ᱾ ᱢᱟᱹᱨᱤᱪ ᱫᱚ ᱩᱛᱤ ᱥᱩᱛᱤ ᱦᱟᱲᱦᱟᱫᱼᱟ᱾ ᱦᱮᱸ᱾ ᱢᱤᱢᱤᱫᱴᱟᱝ ᱢᱟᱹᱨᱤᱪ ᱫᱚ ᱢᱤᱫ ᱫᱷᱟᱣᱮᱢ ᱡᱚᱢ ᱟᱠᱟᱫ ᱠᱷᱟᱱ ᱵᱟᱨ ᱫᱷᱟᱣ ᱦᱟᱲᱦᱟᱫᱼᱟ᱾ ᱢᱟᱹᱨᱤᱪ? ᱦᱮᱸ᱾ ᱢᱟᱱᱮ ᱢᱤᱫ ᱫᱷᱟᱣᱮᱢ ᱡᱚᱢ ᱟᱠᱟᱫ ᱢᱟᱱᱮ ᱫᱚᱲᱦᱟ ᱡᱚᱢ ᱫᱚ ᱵᱟᱭ ᱯᱟᱲᱟᱣᱟ᱾ ᱟᱪᱪᱷᱟ᱾ ᱢᱟᱹᱨᱤᱪ ᱛᱤᱱᱟᱹᱜ ᱯᱨᱚᱠᱟᱨ ᱦᱟᱲᱦᱟᱫᱼᱟ ᱵᱟᱢ ᱪᱮᱫ ᱟᱠᱟᱫᱼᱟ? ᱦᱮᱸ, ᱦᱮᱸ᱾ ᱡᱳᱨ ᱢᱟᱹᱨᱤᱪ ᱡᱚᱢ ᱢᱮ, ᱮᱱᱠᱷᱟᱱᱮᱢ ᱴᱷᱤᱠᱟᱹᱭᱟ᱾ ᱟᱪᱪᱷᱟ᱾ ᱢᱟᱹᱨᱤᱪ ᱫᱚ ᱦᱟᱲᱦᱟᱫᱼᱟ ᱢᱤᱫ ᱫᱷᱟᱣ ᱞᱳᱰ ᱡᱚᱦᱚᱜ ᱠᱷᱟᱱ ᱟᱨ ᱢᱤᱫ ᱫᱷᱟᱣ ᱫᱚ ᱟᱱᱞᱳᱰ ᱡᱚᱦᱚᱜ᱾ ᱢᱟᱹᱨᱤᱪ ᱚᱱᱠᱟ ᱦᱟᱲᱦᱟᱫᱼᱟ᱾ ᱟᱪᱪᱷᱟ, ᱦᱮᱸ᱾ ᱟᱫᱚ ᱠᱩᱫᱩᱢ ᱨᱮ ᱱᱟᱦᱟᱜ ᱤᱧ ᱞᱟᱹᱭᱮᱫ ᱛᱟᱞᱟᱝᱟ᱾ ᱪᱮᱫ ᱠᱩᱫᱩᱢ? ᱡᱚᱡᱚᱢ ᱛᱤ ᱛᱮᱢ ᱥᱟᱵ ᱟᱠᱟᱫ ᱛᱟᱢ᱾ ᱟᱪᱪᱷᱟ᱾ ᱡᱚᱡᱚᱢ ᱛᱤ ᱛᱮᱢ ᱥᱟᱵ ᱟᱠᱟᱫ ᱛᱟᱢ᱾ ᱦᱳᱭ᱾ ᱞᱮᱸᱜᱟ ᱛᱤ ᱛᱮᱢ ᱯᱤᱥᱠᱤᱡ ᱵᱟᱲᱟᱭᱮᱫᱼᱟ᱾ ᱟᱪᱪᱷᱟ᱾ ᱟᱨᱦᱚᱸ ᱢᱮᱱᱟ, ᱚᱠᱟᱨᱮᱧ ᱟᱫ ᱟᱠᱟᱫᱼᱟ? ᱦᱮᱸ, ᱠᱩᱫᱩᱢ ᱫᱚ ᱛᱟᱞᱟᱝ ᱱᱚᱜᱼᱚ ᱱᱚᱝᱠᱟ ᱟᱸᱴᱟᱜ ᱠᱟᱱᱟ᱾ ᱵᱟᱹᱧ ᱟᱸᱡᱚᱢ ᱴᱷᱤᱠᱟᱹ ᱞᱮᱜᱼᱟ᱾ ᱡᱚᱡᱚᱢ ᱛᱤ ᱛᱮᱢ ᱥᱟᱵ ᱟᱠᱟᱫ ᱛᱟᱢ᱾ ᱦᱮᱸ᱾ ᱞᱮᱸᱜᱟ ᱛᱤ ᱛᱮᱢ ᱯᱤᱥᱠᱤᱡ ᱵᱟᱲᱟᱭᱮᱫᱼᱟ᱾ ᱦᱳᱭ᱾ ᱟᱨᱦᱚᱸ ᱢᱮᱱᱮ, ᱚᱠᱟᱨᱮᱧ ᱟᱫ ᱟᱠᱟᱫᱼᱟ? ᱮᱭᱟᱢ ᱥᱟᱵ ᱟᱠᱟᱫ ᱟᱨ ᱚᱠᱟ ᱞᱮᱠᱟᱨᱮᱢ ᱟᱫ ᱠᱮᱭᱟ? ᱦᱳᱭ, ᱚᱱᱟ ᱜᱮ ᱱᱟᱦᱟᱜ ᱧᱩᱛᱩᱢ ᱞᱟᱹᱭ ᱢᱮ᱾ ᱱᱚᱣᱟ ᱫᱚ ᱪᱮᱫ ᱠᱟᱱᱟ, ᱠᱩᱫᱩᱢ? ᱦᱳᱭ᱾ ᱱᱚᱣᱟ ᱫᱚ ᱚᱠᱟ ᱞᱮᱠᱟᱱ ᱠᱩᱫᱩᱢ? ᱦᱳᱭ, ᱧᱩᱛᱩᱢ ᱫᱚ ᱞᱟᱹᱭ ᱢᱮ᱾ ᱱᱚᱝᱠᱟᱱᱟᱜ ᱫᱚ ᱵᱟᱹᱧ ᱞᱟᱹᱭ ᱫᱟᱲᱮᱭᱟᱜᱼᱟ᱾ ᱦᱮᱸ? ᱥᱟᱵ ᱠᱟᱛᱮ ᱟᱨᱦᱚᱸᱢ ᱟᱫ ᱦᱚᱪᱚᱧ ᱠᱟᱱᱟ, ᱚᱸᱰᱮ ᱫᱚ ᱚᱠᱟᱨᱤᱧ ᱞᱟᱹᱭ ᱫᱟᱲᱮᱭᱟᱜᱼᱟ? ᱦᱳᱭ, ᱥᱟᱵ ᱦᱚᱸᱢ ᱥᱟᱵ ᱟᱠᱟᱫ ᱜᱮᱭᱟ, ᱟᱨᱦᱚᱸᱢ ᱟᱫ ᱟᱠᱟᱫᱼᱟ᱾ ᱱᱚᱣᱟ ᱨᱮᱭᱟᱜ ᱧᱩᱛᱩᱢᱤᱧ ᱞᱟᱹᱭᱟ, ᱟᱫᱚ ᱜᱚᱢᱠᱮ ᱟᱨᱦᱚᱸ ᱠᱟᱹᱦᱱᱤ ᱞᱟᱹᱭᱟ᱾ ᱟᱪᱪᱷᱟ, ᱢᱟ ᱞᱟᱹᱭ ᱞᱮ᱾ ᱱᱚᱣᱟ ᱨᱮᱭᱟᱜ ᱧᱩᱛᱩᱢ ᱫᱚ ᱛᱟᱞᱟᱝ ᱦᱩᱭᱩᱜᱼᱟ ᱯᱟᱨᱠᱚᱢ ᱛᱮᱧ᱾ ᱯᱟᱨᱠᱚᱢ ᱛᱮᱧ ᱫᱚ ᱚᱠᱟ ᱞᱮᱠᱟ? ᱯᱟᱨᱠᱚᱢ ᱢᱟ ᱡᱚᱡᱚᱢ ᱛᱤ ᱛᱮ ᱱᱚᱝᱠᱟᱢ ᱯᱚᱴᱟᱜ ᱟᱹᱜᱩᱭᱟ ᱪᱮ? ᱦᱮᱸ᱾ ᱦᱟᱸᱰᱮ ᱡᱮᱛᱮ ᱵᱮᱲᱮ ᱵᱟᱭ ᱯᱚᱴᱟᱣ, ᱟᱨᱦᱚᱸ ᱞᱮᱸᱜᱟ ᱛᱤ ᱛᱮ ᱱᱟᱛᱮ ᱵᱟᱵᱮᱨᱮᱢ ᱧᱮᱞᱟ ᱪᱮ ᱵᱟᱝ, ᱚᱠᱟᱨᱮᱧ ᱵᱷᱩᱞ ᱠᱮᱜᱼᱟ? ᱚᱠᱟᱨᱮᱧ ᱟᱫ ᱠᱮᱜᱼᱟ? ᱦᱳᱭ᱾ ᱟᱨ ᱵᱟᱵᱮᱨ ᱢᱟᱢ ᱥᱟᱵ ᱠᱟᱜ ᱜᱮᱭᱟ᱾ ᱥᱟᱵ ᱠᱟᱜ ᱜᱮᱭᱟᱢ᱾ ᱟᱪᱪᱷᱟ, ᱚᱱᱟ ᱠᱟᱱᱟ ᱵᱟᱝ? ᱦᱮᱸ᱾ ᱱᱚᱝᱠᱟ ᱟᱸᱴᱟ ᱚᱱᱟ ᱵᱟᱹᱨᱭᱟᱹᱛ ᱠᱩᱫᱩᱢ ᱫᱚ? ᱚᱱᱟ ᱛᱮᱜᱮ ᱱᱮᱛᱟᱨ ᱢᱟᱠᱚ ᱵᱷᱟᱜᱟᱣ ᱟᱠᱟᱱ ᱱᱚᱝᱠᱟ ᱵᱟᱯᱞᱟᱜ ᱢᱟ᱾